ᱡᱚᱛᱚ ᱜᱮ ᱡᱩᱠᱛᱤ ᱢᱮᱱᱟᱜᱼᱟ, ᱵᱮᱡᱩᱠᱛᱤ ᱠᱟᱛᱷᱟ ᱥᱟᱱᱛᱟᱲ ᱴᱷᱮᱱ ᱚᱠᱟ ᱜᱮ ᱵᱟᱹᱱᱩᱜᱼᱟ᱾ ᱱᱚᱜᱼᱚ ᱱᱟ ᱡᱩᱠᱛᱤᱵᱟᱫ ᱨᱮᱱᱟᱜ ᱠᱟᱛᱷᱟ ᱡᱩᱫᱤ ᱟᱢ ᱴᱷᱮᱱ ᱟᱢ ᱵᱟᱢ ᱵᱩᱡᱟ, ᱛᱟᱦᱚᱞᱮ ᱫᱩᱱᱤᱭᱟᱹ ᱨᱮ ᱯᱨᱚᱛᱤᱥᱴᱷᱟ ᱠᱟᱜ ᱨᱮᱱᱟᱜ ᱠᱟᱛᱷᱟ ᱫᱚ ᱟᱨᱦᱚᱸ ᱥᱟᱺᱜᱤᱧ ᱜᱮᱭᱟ᱾ ᱪᱮᱫᱟᱜ ᱱᱩᱠᱩ ᱠᱚᱲᱟ ᱠᱩᱲᱤ ᱜᱤᱫᱽᱨᱟᱹ ᱠᱚ ᱱᱚᱰᱮ ᱠᱚ ᱯᱟᱲᱦᱟᱜ ᱠᱟᱱᱟ, ᱠᱚᱞᱮᱡᱽ ᱨᱮ, ᱤᱭᱩᱱᱤᱵᱷᱟᱨᱥᱤᱴᱤ ᱨᱮᱠᱚ ᱯᱟᱲᱦᱟᱜᱼᱟ, ᱠᱳᱞᱠᱟᱛᱟ ᱠᱚ ᱪᱟᱞᱟᱜᱼᱟ, ᱚᱸᱰᱮ ᱠᱚ ᱧᱟᱢᱟ ᱟᱨᱟᱨᱟᱴ ᱢᱟᱣᱩᱱᱴᱮᱱ ᱫᱚᱠᱚ ᱞᱟᱹᱭ ᱮᱫᱟ ᱢᱟᱱᱣᱟ ᱥᱚᱵᱷᱚᱛᱟ ᱰᱮᱵᱷᱮᱞᱚᱯ ᱨᱮᱱᱟᱜ ᱯᱨᱚᱛᱷᱚᱢ ᱢᱤᱫᱴᱟᱝ ᱡᱟᱭᱜᱟ ᱠᱟᱱᱟ᱾ ᱜᱚᱴᱟ ᱫᱷᱟᱹᱨᱛᱤ ᱦᱚᱲ ᱠᱚ ᱯᱟᱹᱛᱭᱟᱹᱜ ᱠᱟᱱᱟ, ᱵᱟᱛᱟᱣ ᱟᱠᱟᱫᱟ ᱠᱚ ᱡᱮ ᱦᱤᱭᱩᱢᱮᱱ ᱥᱤᱵᱷᱤᱞᱟᱭᱡᱮᱥᱚᱱ ᱚᱸᱰᱮ ᱰᱮᱵᱷᱮᱞᱚᱯ ᱞᱮᱱ ᱛᱟᱦᱮᱱᱟ ᱮᱨᱟᱨᱟᱴ ᱢᱟᱣᱩᱱᱴᱮᱱ ᱨᱮ᱾ ᱟᱨ ᱟᱵᱚ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱟᱹᱭ ᱮᱫᱟ ᱡᱮ ᱦᱟᱨᱟᱨᱟᱛᱟ ᱵᱩᱨᱩ ᱨᱮᱵᱚᱱ ᱦᱟᱨᱟ ᱵᱩᱨᱩ ᱞᱮᱱᱟ᱾ ᱱᱟᱴᱣᱟ ᱨᱮ ᱡᱟᱦᱟᱸ ᱛᱚᱲᱮ ᱥᱩᱛᱟᱹᱢ ᱢᱮᱱᱟᱜᱼᱟ, ᱚᱱᱟᱛᱮ ᱪᱮᱫ ᱮ ᱠᱟᱹᱢᱤᱭᱟ? ᱡᱟᱦᱟᱸ ᱛᱚᱲᱮ ᱥᱩᱛᱟᱹᱢ ᱢᱮᱱᱟᱜᱼᱟ, ᱟᱵᱚᱣᱟᱜ ᱯᱟᱹᱛᱭᱟᱹᱣ, ᱟᱵᱚᱨᱮᱱ ᱦᱟᱯᱲᱟᱢ ᱠᱚᱠᱚ ᱞᱟᱹᱭᱟ ᱡᱮ ᱥᱚᱨᱜᱚᱯᱩᱨᱤ ᱠᱷᱚᱱᱟᱜ ᱢᱚᱧᱪᱚᱯᱩᱨᱤ ᱛᱮ ᱵᱚᱸᱜᱟ ᱵᱩᱨᱩ ᱠᱚ ᱟᱬᱜᱚ ᱦᱤᱡᱩᱜᱼᱟ᱾ ᱟᱪᱪᱷᱟ, ᱱᱚᱣᱟ ᱥᱩᱛᱟᱹᱢ ᱠᱤ ᱛᱤᱡ ᱢᱮᱱᱟᱜᱼᱟ ᱦᱟᱸᱰᱮ ᱥᱟᱞᱟᱜ? ᱵᱟᱹᱱᱩᱜᱼᱟ ᱥᱮ? ᱱᱚᱣᱟ ᱫᱚ ᱰᱤᱱᱳᱴ ᱟᱭᱰᱤᱭᱟ ᱠᱟᱱᱟ ᱟᱨᱠᱤ, ᱚᱨᱛᱷᱟᱛ ᱥᱩᱛᱨᱚ ᱠᱟᱱᱟ ᱟᱨᱠᱤ᱾ ᱠᱚᱲᱟ ᱠᱩᱲᱤ ᱜᱤᱫᱽᱨᱟᱹ ᱠᱚ ᱡᱟᱦᱟᱸ ᱠᱚ ᱚᱞᱟ, A square plus B square ᱥᱚᱢᱟᱱ A square plus 2AB plus B square, ᱦᱳᱭᱛᱳ ᱡᱟᱦᱟᱸᱭ ᱚᱞᱚᱜ ᱯᱟᱲᱦᱟᱜ ᱵᱟᱠᱚ ᱵᱟᱲᱟᱭᱟ ᱩᱱᱠᱩ ᱫᱚ ᱵᱟᱠᱚ ᱵᱩᱡᱽ ᱫᱟᱲᱮᱭᱟᱜᱼᱟ, ᱠᱚᱲᱟ ᱠᱩᱲᱤ ᱜᱤᱫᱽᱨᱟᱹ ᱫᱚᱠᱚ ᱵᱩᱡᱽ ᱫᱟᱲᱮᱭᱟᱜᱼᱟ᱾ ᱢᱤᱫᱴᱟᱝ ᱵᱤᱡᱽᱜᱚᱱᱤᱛ ᱨᱮᱱᱟᱜ ᱥᱩᱛᱨᱚ ᱦᱟᱡᱟᱨ ᱦᱟᱡᱟᱨ ᱵᱤᱡᱽᱜᱚᱱᱤᱛ ᱮ ᱥᱚᱢᱟᱫᱷᱟᱱ ᱦᱚᱪᱚ ᱫᱟᱲᱮᱭᱟᱜᱼᱟ᱾ ᱥᱳᱨᱚ ᱡᱚᱜᱚᱛ ᱨᱮᱱᱟᱜ ᱡᱟᱵᱚᱛᱤᱭᱚ ᱨᱚᱦᱚᱥᱥᱚ, ᱚᱠᱟᱨᱮ ᱤᱯᱤᱞ ᱢᱮᱱᱟᱭᱟ, ᱚᱠᱟᱨᱮ ᱮᱸᱜᱮᱞ ᱢᱮᱱᱟᱭᱟ, ᱚᱠᱟᱨᱮ ᱱᱮᱯᱪᱩᱱ, ᱯᱞᱩᱴᱳ, ᱚᱠᱟᱨᱮ ᱥᱤᱥᱤᱨ ᱡᱟᱹᱣᱤᱡ ᱴᱷᱟᱹᱠᱩᱨ, ᱢᱟᱱᱮ ᱥᱤᱨᱡᱚᱱᱤᱭᱟᱹ ᱚᱠᱟᱨᱮ ᱢᱮᱱᱟᱭᱟ, ᱚᱠᱚᱭ ᱠᱟᱱᱟᱭ ᱥᱤᱨᱡᱚᱱᱤᱭᱟᱹ, ᱩᱱᱤ ᱴᱷᱮᱱᱮᱢ ᱵᱟᱰᱟᱭ ᱜᱚᱫ ᱠᱟᱜᱼᱟ᱾ ᱥᱚᱢᱟᱡᱽ ᱨᱮᱱᱟᱜ ᱡᱟᱦᱟᱸ ᱟᱹᱱ ᱟᱹᱨᱤ, ᱡᱷᱚᱛᱚ ᱜᱮ ᱱᱚᱜᱼᱚ ᱱᱟ ᱥᱟᱱᱛᱟᱲ ᱥᱟᱶᱛᱟ ᱧᱩᱛᱩᱢᱟᱱ ᱢᱤᱫᱴᱟᱝ ᱵᱤᱥᱥᱚ ᱛᱚᱛᱛᱚ ᱨᱮ ᱥᱤᱞ ᱢᱮᱱᱟᱜᱼᱟ᱾ ᱚᱱᱟ ᱥᱟᱱᱛᱟᱲ ᱥᱟᱶᱛᱟ ᱜᱮ ᱢᱤᱫᱴᱟᱝ ᱥᱟᱹᱲᱭᱟᱹᱨ ᱠᱟᱱᱟ, ᱯᱷᱤᱞᱳᱡᱚᱯᱷᱤ ᱠᱟᱱᱟ᱾ ᱚᱱᱟ ᱯᱷᱤᱞᱳᱡᱚᱯᱷᱤ ᱯᱟᱹᱴᱷᱩᱣᱟᱹ ᱜᱟᱶᱛᱟ ᱜᱚᱴᱟᱭ ᱦᱚᱵᱚᱨ ᱟᱹᱪᱩᱨ ᱮᱫᱟ᱾ ᱯᱟᱹᱴᱷᱩᱣᱟᱹ ᱜᱟᱶᱛᱟ ᱵᱩᱡᱽ ᱠᱟᱫᱟᱭ, ᱯᱟᱹᱴᱷᱩᱣᱟᱹ ᱜᱟᱶᱛᱟ ᱯᱨᱚᱛᱛᱮᱠᱴᱤ ᱥᱚᱢᱟᱡᱽ ᱨᱮᱱᱟᱜ ᱟᱹᱱ ᱟᱹᱨᱤ ᱜᱮ ᱜᱚᱵᱮᱥᱚᱱᱟ ᱠᱟᱛᱮᱫ, ᱥᱟᱹᱲᱭᱟᱹᱨ ᱠᱚᱢᱤᱴᱤ ᱡᱟᱦᱟᱸᱭ ᱢᱮᱱᱟᱜ ᱛᱟᱭᱟ, ᱚᱱᱟ ᱥᱟᱹᱲᱭᱟᱹᱨ ᱠᱚᱢᱤᱴᱤ ᱨᱮ ᱜᱚᱵᱮᱥᱚᱱᱟ ᱠᱟᱛᱮᱫ ᱚᱱᱟ ᱢᱤᱫᱴᱟᱝ ᱯᱨᱚᱢᱟᱱᱤᱛᱚ ᱢᱤᱫᱴᱟᱝ ᱟᱭᱰᱤᱭᱳᱞᱚᱡᱤ ᱜᱚᱴᱟ ᱫᱤᱥᱚᱢ ᱦᱚᱲ ᱞᱟᱹᱜᱤᱫ ᱮ ᱛᱩᱫ ᱟᱠᱟᱫᱟ ᱯᱩᱛᱷᱤ ᱯᱚᱛᱚᱵ ᱟᱠᱟᱨ ᱛᱮ᱾ ᱮᱵᱚᱝ ᱢᱤᱫᱴᱟᱝ ᱠᱟᱛᱷᱟ ᱥᱤᱨᱡᱚᱱ ᱵᱟᱹᱵᱩᱭ ᱞᱟᱹᱭ ᱠᱮᱫᱟ, ᱱᱚᱜᱼᱚᱭ ᱥᱟᱱᱛᱟᱲ ᱥᱟᱶᱛᱟ ᱥᱟᱡᱟᱣ ᱠᱟᱜ, ᱥᱟᱢᱴᱟᱣ ᱠᱟᱜ ᱜᱮ ᱟᱞᱮᱭᱟᱜ ᱠᱟᱹᱢᱤ ᱠᱟᱱᱟ᱾ ᱥᱟᱱᱛᱟᱲ ᱥᱟᱶᱛᱟ ᱪᱮᱫᱟᱜ ᱥᱟᱢᱴᱟᱣ ᱦᱩᱭᱩᱜᱼᱟ? ᱢᱤᱫᱴᱟᱝ ᱥᱚᱢᱚᱭ ᱫᱚ ᱥᱟᱢᱴᱟᱣ ᱨᱮᱱᱟᱜ ᱞᱟᱹᱠᱛᱤ ᱵᱟᱝ ᱛᱟᱦᱮᱸ ᱠᱟᱱᱟ᱾ ᱟᱵᱚ ᱡᱮᱦᱮᱛᱩ ᱮᱴᱟᱜ ᱯᱨᱚᱵᱷᱟᱵᱽ ᱛᱮᱵᱚᱱ ᱯᱨᱚᱵᱷᱟᱵᱤᱛᱚᱭᱮᱱᱟ, ᱟᱵᱚᱱᱟᱜ ᱥᱟᱶᱛᱟ ᱨᱮ ᱮᱴᱟᱜ ᱟᱹᱨᱤ ᱵᱚᱞᱚᱭᱮᱱᱟ, ᱟᱵᱚᱱᱟᱜ ᱥᱟᱶᱛᱟ ᱰᱤᱝ ᱰᱟᱵᱩᱨᱚᱜ ᱠᱟᱱᱟ᱾ ᱥᱟᱶᱛᱟ ᱫᱚ ᱥᱟᱶᱛᱟ ᱞᱮᱠᱟ ᱵᱟᱝ ᱛᱟᱦᱮᱸ ᱞᱮᱱᱠᱷᱟᱱ ᱚᱱᱟ ᱥᱟᱶᱛᱟ ᱞᱟᱹᱭᱚᱜᱼᱟ ᱠᱤ? ᱚᱱᱟ ᱥᱟᱶ ᱥᱟᱶ ᱜᱮ ᱵᱟᱵᱚ ᱛᱟᱦᱮᱸ ᱞᱮᱱᱟ, ᱚᱱᱟ ᱥᱟᱶᱛᱟ ᱞᱟᱹᱭᱚᱜᱼᱟ ᱠᱤ? ᱥᱟᱶ ᱥᱟᱶ ᱜᱮ ᱵᱟᱵᱚᱱ ᱛᱟᱲᱟᱢ ᱞᱮᱫᱟ, ᱚᱱᱟ ᱥᱟᱱᱛᱟᱲ ᱠᱚ ᱦᱩᱭᱩᱜᱼᱟ ᱠᱤ? ᱟᱨ ᱥᱟᱶᱛᱟ ᱟᱹᱨᱤ ᱜᱮ ᱡᱩᱫᱤ ᱵᱟᱵᱚᱱ ᱢᱟᱱᱟᱣ ᱠᱮᱫᱟ, ᱚᱱᱟ ᱠᱤ ᱥᱟᱶᱛᱟ ᱟᱹᱨᱤ? ᱟᱨ ᱥᱟᱱᱛᱟᱲ ᱠᱚ ᱡᱟᱦᱟᱸ ᱟᱹᱱ ᱟᱹᱨᱤ ᱛᱮᱠᱚ ᱪᱟᱞᱟᱜ ᱠᱟᱱᱟ, ᱱᱚᱣᱟ ᱫᱚ ᱯᱨᱟᱠᱨᱤᱛᱤᱠ ᱠᱟᱱᱟ, ᱱᱮᱪᱟᱨᱥ ᱞᱚ ᱠᱟᱱᱟ᱾ ᱱᱮᱪᱟᱨ ᱨᱮᱱᱟᱜ ᱞᱚ ᱞᱮᱠᱟ ᱛᱮᱜᱮ ᱱᱩᱠᱩ ᱫᱚᱠᱚ ᱪᱟᱞᱟᱜ ᱠᱟᱱᱟ᱾ ᱡᱟᱨᱜᱮ ᱫᱟᱜ ᱦᱤᱡᱩᱜᱼᱟ, ᱡᱚᱨᱚᱜᱼᱟ, ᱚᱛ ᱨᱮ ᱧᱩᱨᱦᱟᱹᱜᱼᱟ ᱫᱟᱜ, ᱟᱨ ᱟᱠᱚ ᱱᱟᱦᱮᱞ ᱠᱚ ᱟᱬᱜᱚᱭᱟ, ᱮᱨ ᱟᱯᱷᱚᱨᱟᱠᱚ, ᱮᱨᱚᱜ ᱥᱤᱢ, ᱦᱟᱹᱨᱭᱟᱹᱲ ᱥᱤᱢ, ᱡᱚᱛᱚ ᱜᱮ ᱢᱮᱱᱟᱜᱼᱟ᱾ ᱡᱩᱠᱛᱤ ᱢᱮᱱᱟᱜᱼᱟ, ᱵᱮᱡᱩᱠᱛᱤ ᱠᱟᱛᱷᱟ ᱥᱟᱱᱛᱟᱲ ᱴᱷᱮᱱ ᱚᱠᱟ ᱜᱮ ᱵᱟᱹᱱᱩᱜᱼᱟ᱾ ᱱᱚᱜᱼᱚ ᱱᱟ ᱡᱩᱠᱛᱤᱵᱟᱫ ᱨᱮᱱᱟᱜ ᱠᱟᱛᱷᱟ ᱡᱩᱫᱤ ᱟᱢ ᱴᱷᱮᱱ ᱟᱢ ᱵᱟᱢ ᱵᱩᱡᱟ, ᱛᱟᱦᱚᱞᱮ ᱫᱩᱱᱤᱭᱟᱹ ᱨᱮ ᱯᱨᱚᱛᱤᱥᱴᱷᱟ ᱠᱟᱜ ᱨᱮᱱᱟᱜ ᱠᱟᱛᱷᱟ ᱫᱚ ᱟᱨᱦᱚᱸ ᱥᱟᱺᱜᱤᱧ ᱜᱮᱭᱟ ᱟᱨᱠᱤ᱾ ᱪᱮᱫᱟᱜ ᱱᱩᱠᱩ ᱠᱚᱲᱟ ᱠᱩᱲᱤ ᱜᱤᱫᱽᱨᱟᱹ ᱠᱚ ᱱᱚᱰᱮ ᱠᱚ ᱯᱟᱲᱦᱟᱜ ᱠᱟᱱᱟ, ᱠᱚᱞᱮᱡᱽ ᱨᱮ, ᱤᱭᱩᱱᱤᱵᱷᱟᱨᱥᱤᱴᱤ ᱨᱮᱠᱚ ᱯᱟᱲᱦᱟᱜᱼᱟ, ᱠᱳᱞᱠᱟᱛᱟ ᱠᱚ ᱪᱟᱞᱟᱜᱼᱟ, ᱚᱸᱰᱮ ᱠᱚ ᱧᱟᱢᱟ ᱟᱨᱟᱨᱟᱴ ᱢᱟᱣᱩᱱᱴᱮᱱ ᱫᱚᱠᱚ ᱞᱟᱹᱭᱫᱟ ᱢᱟᱱᱣᱟ ᱥᱚᱵᱷᱚᱛᱟ ᱰᱮᱵᱷᱮᱞᱚᱯ ᱨᱮᱱᱟᱜ ᱯᱨᱚᱛᱷᱚᱢ ᱢᱤᱫᱴᱟᱝ ᱡᱟᱭᱜᱟ ᱠᱟᱱᱟ᱾ ᱜᱚᱴᱟ ᱫᱷᱟᱹᱨᱛᱤ ᱦᱚᱲ ᱠᱚ ᱯᱟᱹᱛᱭᱟᱹᱜ ᱠᱟᱱᱟ, ᱵᱟᱛᱟᱣ ᱟᱠᱟᱫᱟ ᱠᱚ ᱡᱮ ᱦᱤᱭᱩᱢᱮᱱ ᱥᱤᱵᱷᱤᱞᱟᱭᱡᱮᱥᱚᱱ ᱚᱸᱰᱮ ᱰᱮᱵᱷᱮᱞᱚᱯ ᱞᱮᱱ ᱛᱟᱦᱮᱱᱟ ᱮᱨᱟᱨᱟᱴ ᱢᱟᱣᱩᱱᱴᱮᱱ ᱨᱮ᱾ ᱟᱨ ᱟᱵᱚ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱟᱹᱭᱫᱟ ᱡᱮ ᱦᱟᱨᱟᱨᱟᱛᱟ ᱵᱩᱨᱩ ᱨᱮᱵᱚᱱ ᱦᱟᱨᱟ ᱵᱩᱨᱩ ᱞᱮᱱᱟ᱾ ᱦᱟᱯᱲᱟᱢ ᱠᱚᱫᱚ ᱠᱚ ᱵᱟᱲᱟᱭᱟ᱾ ᱛᱮᱦᱮᱧ ᱨᱤᱱᱤᱡ ᱯᱚᱯᱚᱝᱲᱟ ᱡᱮᱢᱚᱱ ᱵᱟᱭ ᱵᱩᱡᱽ ᱫᱟᱲᱮᱭᱟᱜᱼᱟ ᱤᱧᱟᱹᱜ ᱥᱟᱶᱛᱟ ᱪᱮᱫ ᱠᱟᱱᱟ, ᱦᱟᱯᱲᱟᱢ ᱠᱚ ᱟᱵᱚᱨᱮᱱ ᱡᱟᱦᱟᱸᱭ ᱢᱮᱱᱟᱜ ᱠᱚ ᱩᱱᱠᱩ ᱦᱚᱸᱠᱚ ᱵᱟᱠᱚ ᱵᱩᱡᱽ ᱫᱟᱲᱮᱭᱟᱜᱼᱟ ᱡᱮ ᱜᱚᱴᱟ ᱫᱷᱟᱹᱨᱛᱤ ᱥᱟᱱᱛᱟᱲ ᱤᱫᱤ ᱠᱟᱛᱮ ᱜᱚᱵᱮᱥᱚᱱᱟ ᱪᱟᱞᱟᱜ ᱠᱟᱱᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱱᱟᱭᱠᱮ ᱦᱟᱲᱟᱢ᱾ ᱟᱵᱚᱱᱤᱡ ᱱᱟᱭᱠᱮ ᱵᱟᱵᱟ ᱡᱮ ᱫᱷᱟᱹᱨᱛᱤ ᱨᱮᱱᱟᱜ ᱱᱟᱭ ᱠᱟᱜ ᱱᱟᱯᱟᱭ ᱠᱟᱜ ᱞᱟᱹᱜᱤᱫ ᱮ ᱵᱚᱸᱜᱟᱭᱮᱫᱟ, ᱩᱱᱤ ᱜᱚᱴᱟ ᱫᱷᱟᱹᱨᱛᱤ ᱨᱮᱱ ᱦᱚᱲ ᱵᱟᱠᱚ ᱵᱟᱲᱟᱭ ᱫᱟᱲᱮᱭᱟᱭ ᱠᱟᱱᱟ᱾ ᱢᱮᱱᱠᱷᱟᱱ ᱵᱟᱰᱟᱭ ᱞᱟᱜᱟᱜᱼᱟ᱾ ᱪᱮᱫᱟᱜ? ᱛᱮᱦᱮᱧ ᱫᱚ ᱜᱚᱴᱟ ᱫᱷᱟᱹᱨᱛᱤ ᱨᱮᱱᱟᱜ ᱠᱟᱛᱷᱟ ᱜᱮ ᱡᱟᱦᱟᱸ ᱥᱩᱛᱨᱚ ᱛᱮᱠᱚ ᱵᱟᱰᱟᱭ ᱦᱚᱪᱚᱭᱮᱫ ᱵᱚᱱᱟ, ᱚᱱᱟ ᱥᱩᱛᱨᱚ ᱩᱱᱤ ᱱᱟᱭᱠᱮ ᱦᱟᱲᱟᱢ ᱴᱷᱮᱱ ᱢᱮᱱᱟᱜᱼᱟ᱾ ᱱᱚᱜᱼᱚᱭ ᱛᱮᱦᱮᱧ ᱢᱤᱰᱤᱭᱟ ᱪᱟᱞᱟᱜ ᱠᱟᱱᱟ, ᱵᱷᱤᱰᱤᱭᱳᱭ ᱫᱟᱵᱚᱱ, ᱨᱚᱲ ᱠᱚ, ᱱᱚᱣᱟ ᱨᱚᱲ ᱱᱤᱛᱚᱜ ᱦᱟᱸᱜ ᱟᱢᱮᱨᱤᱠᱟ ᱨᱮ ᱚᱠᱚᱭ ᱥᱟᱱᱛᱟᱲ ᱪᱚ ᱢᱮᱱᱟᱭ, ᱟᱸᱡᱚᱢ ᱮᱫᱟᱭ᱾ ᱩᱱᱤ ᱦᱟᱸᱜ ᱪᱮᱫ ᱪᱚ ᱱᱮᱴ ᱢᱤᱫ ᱫᱤᱱ ᱠᱚ ᱵᱚᱱᱫᱚ ᱞᱮᱫᱟ, 15 ᱢᱤᱱᱤᱴ ᱠᱚ ᱵᱚᱱᱫᱚ ᱞᱮᱱᱟ, ᱜᱚᱴᱟ ᱫᱷᱟᱹᱨᱛᱤ ᱨᱮᱱ ᱦᱚᱲ ᱠᱚ ᱮᱠᱵᱟᱨᱮ ᱠᱚ ᱫᱩᱨᱵᱚᱞ ᱩᱛᱟᱹᱨ ᱜᱚᱫ ᱮᱱᱟ᱾ ᱟᱞᱮ ᱫᱚᱞᱮ ᱪᱟᱵᱟᱭᱮᱱᱟ, 15 ᱢᱤᱱᱤᱴ ᱤᱧ ᱫᱚ ᱵᱟᱹᱧ ᱨᱚᱲ ᱫᱟᱲᱮᱭᱟᱫᱟ᱾ ᱦᱟᱱᱮ ᱢᱟᱹᱭ ᱦᱟᱸᱰᱮ ᱡᱟᱶᱟᱭ ᱦᱟᱸᱰᱮ ᱪᱟᱞᱟᱣ ᱟᱠᱟᱱᱟᱭ, ᱵᱟᱭ ᱦᱮᱡ ᱫᱟᱲᱮᱭᱟᱜ ᱠᱟᱱᱟ, ᱵᱟᱡᱟᱨ ᱨᱮ ᱪᱮᱫ ᱜᱟᱹᱲᱤ ᱛᱮ ᱦᱤᱡᱩᱜᱼᱟᱭ? ᱱᱚᱜᱼᱚ ᱱᱟ ᱡᱮ ᱢᱤᱫᱴᱟᱝ ᱯᱚᱨᱤᱥᱛᱷᱤᱛᱤ ᱛᱮᱭᱟᱨ ᱞᱮᱱᱟ, ᱚᱠᱚᱭ ᱠᱚᱨᱟᱣ ᱞᱮᱫᱟ? ᱡᱩᱠᱟᱨᱵᱟᱨᱜᱽ᱾ ᱟᱭᱟᱜ ᱡᱟᱦᱟᱸ ᱚᱱᱟ ᱢᱳᱵᱟᱭᱤᱞ ᱵᱮᱵᱚᱥᱛᱷᱟ ᱩᱱᱤ ᱢᱩᱪᱟᱹᱫ ᱜᱚᱫ ᱠᱟᱫᱟᱭ ᱟᱨᱠᱤ, ᱚᱠᱚᱭᱟᱜ ᱱᱮᱴ ᱜᱮ ᱵᱟᱝ ᱪᱟᱞᱟᱜ ᱠᱟᱱᱟ ᱟᱨᱠᱤ᱾ ᱟᱫᱚ ᱤᱧ ᱞᱟᱹᱭᱫᱟᱹᱧ, ᱯᱨᱚᱛᱛᱮᱠᱴᱤ ᱥᱟᱱᱛᱟᱲ ᱟᱛᱳ ᱨᱮᱱ ᱠᱚᱲᱟ ᱠᱩᱲᱤ ᱜᱤᱫᱽᱨᱟᱹ ᱠᱚ ᱦᱟᱯᱲᱟᱢ ᱠᱚ ᱡᱮ ᱯᱨᱚᱛᱛᱮᱠᱴᱤ ᱥᱟᱱᱛᱟᱲ ᱦᱚᱲ ᱫᱚ ᱟᱡ ᱡᱟᱦᱟᱸ ᱱᱮᱴ ᱮ ᱪᱟᱹᱞᱩ ᱞᱮᱫ ᱛᱟᱦᱮᱱᱟ, ᱚᱱᱟ ᱱᱮᱴ ᱮ ᱚᱯᱷ ᱞᱮᱫ ᱛᱟᱦᱮᱱᱟ, ᱟᱵᱚ ᱚᱱᱟ ᱱᱮᱴ ᱵᱚᱱ ᱚᱱ ᱫᱟᱲᱮᱭᱟᱜᱼᱟ᱾ ᱟᱵᱚ ᱡᱩᱫᱤ ᱟᱵᱚᱱᱟᱜ ᱵᱮᱥ ᱴᱷᱤᱠ ᱵᱚᱱ ᱵᱩᱡᱟ᱾ ᱪᱮᱫ ᱞᱮᱠᱟ? ᱱᱚᱜᱼᱚᱭ ᱧᱮᱞ ᱯᱮ, ᱱᱚᱜᱼᱚ ᱱᱟ, ᱚᱱᱟᱛᱮ ᱠᱟᱹᱴᱤᱡ ᱰᱤᱴᱮᱞᱥ ᱞᱟᱹᱭ ᱨᱮᱱᱟᱜ ᱤᱧ ᱪᱮᱥᱴᱟᱭᱮᱫᱟ᱾ ᱱᱚᱜᱼᱚ ᱱᱟ ᱫᱚᱠᱚ ᱞᱟᱹᱭᱫᱟ ᱱᱟᱴᱣᱟ, ᱦᱮᱸ ᱥᱮ ᱵᱟᱝ? ᱦᱮᱸ ᱥᱮ? ᱱᱟᱴᱣᱟ, ᱟᱨ ᱱᱚᱣᱟ ᱨᱮ ᱢᱮᱱᱟᱜᱼᱟ ᱛᱚᱲᱮ ᱥᱩᱛᱟᱹᱢ, ᱦᱮᱸ ᱥᱮ? ᱚᱱᱟ ᱫᱚ ᱱᱟᱴᱣᱟ᱾ ᱱᱟᱴᱣᱟ ᱨᱮ ᱡᱟᱦᱟᱸ ᱛᱚᱲᱮ ᱥᱩᱛᱟᱹᱢ ᱢᱮᱱᱟᱜᱼᱟ, ᱚᱱᱟᱛᱮ ᱪᱮᱫ ᱮ ᱠᱟᱹᱢᱤᱭᱟ? ᱡᱟᱦᱟᱸ ᱛᱚᱲᱮ ᱥᱩᱛᱟᱹᱢ ᱢᱮᱱᱟᱜᱼᱟ, ᱟᱵᱚᱣᱟᱜ ᱯᱟᱹᱛᱭᱟᱹᱣ, ᱟᱵᱚᱨᱮᱱ ᱦᱟᱯᱲᱟᱢ ᱠᱚᱠᱚ ᱞᱟᱹᱭᱟ ᱡᱮ ᱥᱚᱨᱜᱚᱯᱩᱨᱤ ᱠᱷᱚᱱᱟᱜ ᱢᱚᱧᱪᱚᱯᱩᱨᱤ ᱛᱮ ᱵᱚᱸᱜᱟ ᱵᱩᱨᱩ ᱠᱚ ᱟᱬᱜᱚ ᱦᱤᱡᱩᱜᱼᱟ᱾ ᱚᱨᱛᱷᱟᱛ, ᱟᱪᱪᱷᱟ, ᱱᱚᱣᱟ ᱥᱩᱛᱟᱹᱢ ᱠᱤ ᱛᱤᱡ ᱢᱮᱱᱟᱜᱼᱟ ᱦᱟᱸᱰᱮ ᱥᱟᱞᱟᱜ? ᱵᱟᱹᱱᱩᱜᱼᱟ ᱥᱮ? ᱱᱚᱣᱟ ᱫᱚ ᱰᱤᱱᱳᱴ ᱟᱭᱰᱤᱭᱟ ᱠᱟᱱᱟ ᱟᱨᱠᱤ, ᱚᱨᱛᱷᱟᱛ ᱥᱩᱛᱨᱚ ᱠᱟᱱᱟ ᱟᱨᱠᱤ᱾ ᱠᱚᱲᱟ ᱠᱩᱲᱤ ᱜᱤᱫᱽᱨᱟᱹ ᱠᱚ ᱡᱟᱦᱟᱸ ᱠᱚ ᱚᱞᱟ, A square plus B square ᱥᱚᱢᱟᱱ A square plus 2AB plus B square, ᱦᱳᱭᱛᱳ ᱡᱟᱦᱟᱸᱭ ᱚᱞᱚᱜ ᱯᱟᱲᱦᱟᱜ ᱵᱟᱠᱚ ᱵᱟᱲᱟᱭᱟ ᱩᱱᱠᱩ ᱫᱚ ᱵᱟᱠᱚ ᱵᱩᱡᱽ ᱫᱟᱲᱮᱭᱟᱜᱼᱟ, ᱠᱚᱲᱟ ᱠᱩᱲᱤ ᱜᱤᱫᱽᱨᱟᱹ ᱫᱚᱠᱚ ᱵᱩᱡᱽ ᱫᱟᱲᱮᱭᱟᱜᱼᱟ᱾ ᱢᱤᱫᱴᱟᱝ ᱵᱤᱡᱽᱜᱚᱱᱤᱛ ᱨᱮᱱᱟᱜ ᱥᱩᱛᱨᱚ ᱦᱟᱡᱟᱨ ᱦᱟᱡᱟᱨ ᱵᱤᱡᱽᱜᱚᱱᱤᱛ ᱮ ᱥᱚᱢᱟᱫᱷᱟᱱ ᱦᱚᱪᱚ ᱫᱟᱲᱮᱭᱟᱜᱼᱟ᱾ ᱴᱷᱤᱠ ᱟᱪᱷᱮ? ᱛᱚ ᱚᱱᱠᱟ ᱜᱮ ᱱᱚᱜᱼᱚᱭ ᱡᱮ ᱱᱟᱴᱣᱟ ᱢᱮᱱᱟᱜᱼᱟ, ᱡᱟᱦᱮᱨ ᱨᱮ ᱮᱢᱱᱤ ᱠᱚ ᱛᱤᱡ ᱟᱠᱟᱫᱟ, ᱠᱟᱛᱷᱟ ᱠᱟᱱᱟ ᱠᱤ? ᱵᱚᱸᱜᱟ ᱵᱩᱨᱩ ᱚᱱᱟ ᱛᱮᱠᱚ ᱟᱬᱜᱚ ᱦᱤᱡᱩᱜᱼᱟ᱾ ᱥᱟᱹᱨᱤᱜᱮ ᱟᱠᱟ ᱠᱟᱛᱮ ᱵᱚᱱ ᱧᱮᱞ ᱟᱠᱟᱫ ᱠᱚᱣᱟ ᱠᱤ ᱦᱮᱡ ᱮᱱᱟ ᱠᱚ? ᱵᱟᱝ ᱠᱟᱱᱟ᱾ ᱢᱮᱱᱠᱷᱟᱱ ᱱᱚᱰᱮ ᱠᱚ ᱞᱟᱹᱭᱫᱟ ᱠᱤᱪᱷᱩ ᱫᱨᱟᱵᱷᱤᱢᱟᱝᱥᱚ ᱠᱚ ᱟᱠᱟᱣ ᱟᱠᱟᱫᱟ, ᱠᱤᱪᱷᱩ ᱥᱛᱚᱨ ᱢᱮᱱᱟᱜᱼᱟ᱾ ᱡᱟᱦᱟᱸᱭ ᱡᱤᱭᱳᱜᱨᱟᱯᱷᱤ ᱠᱚ, ᱢᱟᱱᱮ ᱥᱤᱞᱮᱵᱟᱥ ᱱᱤᱛᱚᱜ ᱚᱞᱚᱜ ᱯᱟᱲᱦᱟᱣ ᱜᱤᱫᱽᱨᱟᱹ ᱠᱚ, ᱩᱱᱠᱩ ᱫᱚ ᱟᱹᱰᱤ ᱞᱚᱜᱚᱱ ᱠᱚ ᱵᱩᱡᱽ ᱜᱚᱫ ᱠᱟᱜᱼᱟ᱾ ᱴᱳᱯᱳᱥᱯᱷᱤᱭᱟᱨ, ᱟᱹᱰᱤᱜᱟᱱ ᱵᱟᱭᱩᱢᱚᱱᱰᱚᱞ ᱨᱮᱱᱟᱜ ᱫᱷᱟᱯ ᱢᱤᱫᱴᱟᱝ ᱵᱷᱟᱜᱽ ᱢᱮᱱᱟᱜᱼᱟ, ᱦᱮᱸ ᱥᱮ? ᱟᱵᱚ ᱫᱚ ᱵᱩᱡᱽ ᱫᱚᱵᱚᱱ ᱵᱩᱡᱟ, ᱟᱨᱦᱚᱸ ᱮᱴᱟᱜ ᱴᱷᱮᱱ ᱠᱷᱚᱱᱟᱜ ᱵᱚᱱ ᱵᱩᱡᱟ ᱱᱟᱦᱟᱜ᱾ ᱟᱫᱚ ᱱᱚᱜᱼᱚᱭ ᱡᱮ ᱱᱟᱴᱣᱟ ᱥᱩᱛᱟᱹᱢ, ᱱᱟᱴᱣᱟ, ᱱᱚᱜᱼᱚᱭ ᱪᱮᱫ ᱱᱟᱴᱣᱟ, ᱱᱚᱣᱟ ᱫᱚ ᱢᱟᱱᱮ ᱥᱟᱱᱛᱟᱲᱤ ᱠᱟᱛᱷᱟ ᱠᱟᱱᱟ᱾ ᱱᱟᱴᱣᱟ ᱨᱮᱱᱟᱜ ᱠᱟᱛᱷᱟ ᱚᱨᱛᱷᱚ ᱫᱚ ᱦᱩᱭᱩᱜ ᱠᱟᱱᱟ ᱡᱳᱜᱽ ᱥᱩᱛᱨᱚ᱾ ᱵᱩᱡᱽ ᱫᱟᱯᱮ? ᱚᱠᱟ ᱥᱟᱞᱟᱜ? ᱥᱚᱨᱚᱜᱽᱯᱩᱨᱤ ᱥᱟᱞᱟᱜ ᱢᱚᱧᱪᱚᱯᱩᱨᱤ ᱨᱮᱱᱟᱜ ᱡᱳᱜᱽ ᱥᱩᱛᱨᱚ ᱠᱟᱱᱟ᱾ ᱚᱨᱛᱷᱟᱛ ᱥᱚᱨᱚᱜᱽ ᱚᱨᱛᱷᱟᱛ ᱪᱮᱫ? ᱵᱟᱝᱞᱟ ᱛᱮᱠᱚ ᱞᱟᱹᱭ ᱫᱚ ᱥᱳᱨᱚ ᱵᱤᱜᱽᱜᱟᱱ, ᱚᱱᱟ ᱫᱚ ᱤᱝᱨᱮᱡᱤ ᱛᱮᱠᱚ ᱞᱟᱹᱭ ᱫᱚ ᱠᱚᱥᱢᱤᱠ ᱥᱟᱭᱮᱱᱥ᱾ ᱢᱟᱹᱭ ᱵᱟᱹᱵᱩ ᱠᱚ, ᱟᱯᱮ ᱯᱮ ᱯᱟᱲᱦᱟᱜ ᱠᱟᱱᱟ, ᱟᱯᱮ ᱟᱨᱚ ᱵᱮᱥ ᱴᱷᱤᱠ ᱯᱮ ᱵᱩᱡᱟ ᱚᱱᱟ ᱵᱤᱥᱚᱭᱴᱟ ᱟᱨᱠᱤ᱾ ᱥᱚᱨᱚᱜᱽ ᱫᱚ ᱠᱟᱱᱟ ᱯᱩᱨᱟᱹ ᱥᱳᱨᱚ, ᱴᱷᱤᱠ ᱟᱪᱷᱮ? ᱯᱩᱨᱟᱹ ᱥᱳᱨᱚ ᱡᱚᱜᱚᱛ ᱜᱮ ᱥᱚᱨᱚᱜᱽ ᱠᱟᱱᱟ᱾ ᱥᱳᱨᱚ ᱡᱚᱜᱚᱛ ᱨᱮᱱᱟᱜ ᱡᱟᱵᱚᱛᱤᱭᱚ ᱨᱚᱦᱚᱥᱭᱚ, ᱚᱠᱟᱨᱮ ᱤᱯᱤᱞ ᱢᱮᱱᱟᱭᱟ, ᱚᱠᱟᱨᱮ ᱮᱸᱜᱮᱞ ᱢᱮᱱᱟᱭᱟ, ᱚᱠᱟᱨᱮ ᱱᱮᱯᱪᱩᱱ, ᱯᱞᱩᱴᱳ, ᱚᱠᱟᱨᱮ ᱱᱩᱭ ᱥᱤᱥᱤᱨ ᱡᱤᱣᱤᱡ ᱴᱷᱟᱠᱩᱨ, ᱢᱟᱱᱮ ᱥᱤᱨᱡᱚᱱᱤᱭᱟᱹ ᱚᱠᱟᱨᱮ ᱢᱮᱱᱟᱭᱟ, ᱚᱠᱚᱭ ᱠᱟᱱᱟᱭ ᱥᱤᱨᱡᱚᱱᱤᱭᱟᱹ, ᱱᱩᱭ ᱴᱷᱮᱱᱮᱢ ᱵᱟᱰᱟᱭ ᱜᱚᱫ ᱠᱟᱜᱼᱟ ᱮᱠᱫᱚᱢ᱾ ᱜᱚᱴᱟ ᱵᱤᱥᱥᱚᱢ ᱵᱟᱰᱟᱭ ᱜᱚᱫ ᱠᱟᱜᱼᱟ ᱡᱟᱦᱮᱨ ᱵᱩᱴᱟᱹ ᱨᱮ ᱟᱨᱠᱤ᱾ ᱱᱚᱣᱟ ᱠᱟᱱᱟ᱾ ᱛᱟᱦᱚᱞᱮ ᱱᱚᱜᱼᱚᱭ ᱢᱤᱫᱴᱟᱝ ᱠᱟᱛᱷᱟ ᱤᱝᱨᱮᱡᱤ ᱛᱮᱠᱚ ᱞᱟᱹᱭᱟ ᱱᱮᱴᱣᱟᱨᱠ᱾ ᱤᱝᱨᱮᱡᱤ ᱛᱮ ᱢᱤᱫᱴᱟᱝ ᱠᱟᱛᱷᱟ ᱢᱮᱱᱟᱜᱼᱟ ᱱᱮᱴᱣᱟᱨᱠ᱾ ᱱᱮᱴᱣᱟᱨᱠ ᱫᱚᱠᱚ ᱵᱩᱡᱽ ᱜᱚᱫ ᱠᱟᱜᱼᱟ ᱦᱚᱲ ᱟᱹᱰᱤ ᱞᱚᱜᱚᱱ, ᱱᱟᱴᱣᱟ ᱫᱚ ᱦᱚᱭᱛᱳ ᱵᱟᱭ ᱵᱩᱡᱟᱭ᱾ ᱱᱮᱴᱣᱟᱨᱠ ᱨᱮᱱᱟᱜ ᱫᱚ ᱪᱮᱫ? ᱢᱟᱹᱭ ᱡᱩᱫᱤᱢ ᱠᱩᱞᱤᱭᱟ, "ᱦᱮᱸ ᱢᱟᱹᱭ, ᱱᱮᱴᱣᱟᱨᱠ ᱫᱚ ᱪᱮᱫ?" ᱚᱸᱰᱮ ᱠᱚ ᱞᱟᱹᱭᱟ, ᱱᱮᱴ ᱫᱚ ᱠᱚ ᱞᱟᱹᱭᱟ ᱱᱚᱣᱟ ᱡᱳᱜᱽ ᱥᱩᱛᱨᱚ ᱠᱟᱱᱟ, ᱦᱟᱸᱰᱮ ᱥᱟᱞᱟᱜ ᱱᱚᱰᱮᱢ ᱨᱚᱲ ᱫᱟᱲᱮᱭᱟᱜᱼᱟ᱾ ᱱᱮᱴᱣᱟᱨᱠ ᱵᱟᱝᱠᱷᱟᱱ ᱫᱚ ᱤᱧᱟᱹᱜ ᱢᱳᱵᱟᱭᱤᱞ ᱨᱮ ᱤᱭᱩᱴᱤᱭᱩᱵᱽ ᱧᱮᱞ ᱵᱟᱝ ᱜᱟᱱᱚᱜᱼᱟ᱾ ᱚᱛᱷᱚᱪᱚ ᱚᱱᱟ ᱱᱮᱴᱣᱟᱨᱠ ᱫᱚᱢ ᱵᱩᱡᱽ ᱫᱟᱲᱮᱭᱟᱜᱼᱟ ᱠᱤ ᱮᱢᱱᱤ? ᱚᱠᱟ ᱴᱷᱮᱱ ᱠᱷᱚᱱᱟᱜ ᱪᱮᱫ ᱮ ᱠᱟᱹᱢᱤᱭᱮᱫᱟ ᱵᱟᱢ ᱵᱩᱡᱽ ᱫᱟᱲᱮᱭᱟᱜᱼᱟ᱾ ᱤᱧ ᱱᱚᱰᱮᱧ ᱨᱚᱲᱟ, ᱥᱤᱞᱫᱟᱹ ᱨᱮᱠᱚ ᱟᱸᱡᱚᱢ ᱮᱫᱟ ᱱᱚᱣᱟ ᱨᱚᱲ᱾ ᱚᱠᱚᱭ ᱦᱚᱸᱛᱚ ᱵᱟᱭ ᱤᱫᱤ ᱦᱚᱴᱚ ᱠᱟᱜ ᱠᱟᱱᱟ ᱤᱧᱟᱹᱜ ᱨᱚᱲ ᱫᱚ᱾ ᱢᱤᱫᱴᱟᱝ ᱢᱮᱱᱟᱭᱟ ᱩᱱᱤ, ᱩᱱᱤ ᱜᱮ ᱦᱩᱭᱩᱜ ᱠᱟᱱᱟ ᱩᱱᱤ ᱱᱟᱴᱣᱟ ᱨᱤᱱᱤᱡ ᱛᱚᱲᱮ ᱥᱩᱛᱟᱹᱢ ᱫᱚ᱾ ᱱᱚᱣᱟ ᱟᱹᱱ ᱟᱹᱨᱤ ᱫᱚ, ᱱᱚᱣᱟ ᱥᱩᱛᱨᱚ ᱫᱚ ᱟᱵᱚ ᱴᱷᱮᱱ ᱡᱟᱦᱮᱨ ᱨᱮ ᱥᱤᱞ ᱠᱚᱨᱟ ᱢᱮᱱᱟᱜᱼᱟ᱾ ᱜᱚᱴᱟ ᱫᱷᱟᱹᱨᱛᱤ ᱡᱟᱦᱟᱸ ᱛᱤᱱᱟᱹᱜ ᱠᱚ ᱜᱳᱞᱢᱟᱞ ᱦᱚᱪᱚᱱᱟ, ᱟᱠᱚ ᱠᱟᱱᱟ ᱠᱚ ᱟᱵᱤᱥᱠᱟᱨᱚᱠ, ᱩᱱᱠᱩ ᱫᱚᱠᱚ ᱵᱟᱝ ᱠᱟᱱᱟ, ᱚᱱᱟ ᱫᱚ ᱟᱵᱚ ᱠᱟᱱᱟ ᱵᱚᱱ ᱟᱨᱠᱤ᱾ ᱢᱮᱱᱠᱷᱟᱱ ᱟᱢ ᱛᱤᱨᱮ ᱱᱩᱱᱟᱹᱜ ᱠᱮᱴᱮᱡ ᱥᱟᱺᱦᱤᱡ ᱮᱢ ᱨᱚᱲ ᱫᱟᱲᱮᱭᱟᱜᱼᱟ, ᱟᱢ ᱛᱤᱨᱮ ᱩᱱᱟᱹᱜ ᱠᱮᱴᱮᱡ ᱥᱟᱺᱦᱤᱡ ᱮᱢ ᱚᱞ ᱫᱟᱲᱮᱭᱟᱜᱼᱟ, ᱵᱤᱥᱥᱚ ᱫᱚᱨᱵᱟᱨ ᱨᱮ ᱟᱢ ᱩᱱ ᱠᱮᱴᱮᱡ ᱥᱟᱺᱦᱤᱡ ᱮᱢ ᱨᱚᱲ ᱫᱟᱲᱮᱭᱟᱜᱼᱟ, ᱟᱢ ᱡᱩᱫᱤ ᱱᱚᱣᱟ ᱥᱟᱞᱟᱜ ᱚᱱᱟ ᱛᱩᱞᱟᱹ ᱡᱚᱠᱷᱟ ᱠᱟᱛᱮᱢ ᱞᱟᱹᱭ ᱫᱟᱲᱮᱭᱟᱜᱼᱟ᱾ ᱡᱚᱛᱚ ᱠᱷᱚᱱ ᱵᱟᱢ ᱞᱟᱹᱭ ᱫᱟᱲᱮᱭᱟᱜᱼᱟ, ᱟᱢ ᱫᱚ ᱱᱚᱣᱟ ᱞᱟᱹᱜᱤᱫ ᱫᱚ ᱵᱟᱢ ᱨᱚᱲ ᱫᱟᱲᱮᱭᱟᱜᱼᱟ, ᱵᱟᱢ ᱯᱷᱩᱴᱟᱹᱱᱤ ᱫᱟᱲᱮᱭᱟᱜᱼᱟ ᱟᱨᱠᱤ᱾ ᱟᱵᱚ ᱧᱮᱞ ᱯᱮ, ᱱᱚᱰᱮᱧ ᱵᱮᱱᱟᱣ ᱟᱠᱟᱫᱟ, ᱵᱮᱱᱟᱣ ᱨᱮᱱᱟᱜ ᱠᱟᱨᱚᱱ ᱫᱚ ᱱᱤᱭᱟᱹ ᱜᱮ᱾ ᱱᱚᱰᱮ ᱱᱮᱴᱣᱟᱨᱠ ᱨᱮᱱᱟᱜ ᱠᱟᱛᱷᱟᱧ ᱞᱟᱹᱭ ᱠᱮᱫᱟ ᱥᱮ ᱵᱟᱝ? ᱱᱮᱴᱣᱟᱨᱠ ᱡᱟᱦᱟᱸ ᱥᱳᱨᱚ ᱡᱟᱦᱟᱸ ᱠᱚ ᱞᱟᱹᱭᱫᱟ, ᱵᱷᱩᱜᱳᱞ ᱨᱮ ᱱᱩᱠᱩ ᱠᱩᱲᱤ ᱠᱚᱲᱟ ᱜᱤᱫᱽᱨᱟᱹ ᱠᱚ ᱯᱟᱲᱦᱟᱣ ᱮᱫᱟ, ᱢᱤᱫᱴᱟᱝ ᱠᱟᱛᱷᱟ ᱢᱮᱱᱟᱜᱼᱟ, ᱢᱚᱦᱟᱥᱩᱱᱱᱚ᱾ ᱟᱵᱚᱱᱤᱡ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱢᱤᱫᱴᱟᱝ ᱠᱟᱛᱷᱟᱭ ᱚᱞ ᱦᱚᱴᱚ ᱞᱮᱫᱟ, ᱚᱞ ᱟᱠᱟᱫᱟ ᱟᱨᱠᱤ, ᱯᱷᱤᱞᱳᱡᱚᱯᱷᱤ, ᱢᱤᱫᱴᱟᱝ ᱥᱚᱨᱴ ᱴᱚᱯᱤᱠ ᱟᱨᱠᱤ᱾ ᱞᱟᱦᱟᱱᱛᱤ ᱯᱚᱛᱨᱤᱠᱟ ᱨᱮ ᱚᱱᱟ ᱴᱚᱯᱤᱠ ᱚᱞ ᱛᱟᱦᱮᱸ ᱠᱟᱱᱟ, ᱯᱟᱹᱴᱷᱩᱣᱟᱹ ᱜᱟᱶᱛᱟ ᱦᱚᱸ ᱚᱱᱟ ᱫᱚᱭ ᱯᱨᱚᱪᱟᱨ ᱟᱠᱟᱫᱟ᱾ ᱪᱮᱫ ᱛᱟᱦᱮᱸ ᱠᱟᱱᱟ ᱚᱱᱟ ᱠᱟᱛᱷᱟ ᱫᱚ? ᱞᱟᱹᱭᱫᱟᱭ ᱩᱱᱤ, "Zero, the limitless universe of the world, zero, the limitless unity of the world." ᱱᱚᱜᱼᱚ ᱱᱟ ᱫᱚ ᱴᱚᱯᱤᱠ ᱠᱟᱱᱟ ᱟᱨᱠᱤ, ᱤᱝᱨᱮᱡᱤ ᱴᱚᱯᱤᱠ ᱠᱟᱱᱟ, ᱤᱝᱨᱮᱡᱤ ᱠᱟᱛᱷᱟ ᱠᱟᱱᱟ᱾ ᱪᱮᱫᱟᱜ? ᱜᱚᱴᱟ ᱫᱷᱟᱹᱨᱛᱤ ᱜᱮᱛᱚ ᱤᱝᱨᱮᱡᱤ ᱛᱮ ᱪᱟᱞᱟᱜ ᱠᱟᱱᱟ᱾ ᱟᱢᱟᱜ ᱥᱟᱱᱛᱟᱲᱤ ᱛᱮ ᱵᱟᱠᱚ ᱵᱩᱡᱮᱫ ᱩᱱᱠᱩ ᱢᱟ᱾ ᱦᱮᱸ ᱥᱮ ᱵᱟᱝ? ᱱᱚᱜᱼᱚᱭ ᱡᱮ ᱱᱟᱴᱣᱟ ᱠᱟᱛᱷᱟ ᱡᱚᱠᱷᱚᱱ ᱱᱮᱴᱣᱟᱨᱠ ᱛᱮᱢ ᱵᱩᱡᱷᱟᱹᱣ ᱟᱭᱟ, ᱩᱱᱤᱢ ᱞᱟᱹᱭᱟ, "ᱱᱟᱴᱣᱟ ᱡᱟᱦᱟᱸ ᱯᱮ ᱞᱟᱹᱭ ᱠᱟᱱᱟ ᱱᱮᱴᱣᱟᱨᱠ, ᱚᱱᱟ ᱫᱚ ᱥᱟᱱᱛᱟᱲᱤ ᱟᱲᱟᱝ ᱠᱷᱚᱱᱟᱜ ᱱᱮᱴᱣᱟᱨᱠ ᱟᱲᱟᱝ ᱫᱚ ᱦᱮᱡ ᱟᱠᱟᱱᱟ᱾" ᱪᱮᱫᱟᱜ? ᱥᱟᱱᱛᱟᱲᱤ ᱫᱚ ᱢᱟᱨᱮ ᱟᱲᱟᱝ ᱠᱟᱱᱟ ᱟᱨᱠᱤ᱾ ᱣᱟᱨᱞᱰ ᱨᱮᱱ ᱛᱟᱵᱚᱲ ᱛᱟᱵᱚᱲ ᱵᱤᱜᱽᱜᱟᱱᱤ ᱠᱚ, ᱵᱷᱟᱥᱟᱵᱤᱫ ᱠᱚ ᱯᱨᱚᱢᱟᱱ ᱮᱫᱟ ᱠᱚ ᱡᱮ ᱥᱟᱱᱛᱟᱲ ᱟᱲᱟᱝ ᱜᱮ ᱡᱷᱚᱛᱚ ᱠᱷᱚᱱᱟᱜ ᱢᱟᱨᱮ ᱟᱲᱟᱝ ᱠᱟᱱᱟ᱾ ᱡᱟᱨᱢᱟᱱ ᱫᱤᱥᱚᱢ ᱨᱮ ᱥᱟᱱᱛᱟᱲᱤ ᱢᱟᱱᱮ ᱟᱲᱟᱝ ᱞᱮᱱ ᱛᱟᱦᱮᱸᱫ, ᱯᱟᱹᱞᱤᱭᱟᱹ ᱢᱟᱱᱣᱟ ᱡᱚᱠᱷᱚᱱ ᱠᱚ ᱨᱚᱲ ᱞᱮᱫ ᱛᱟᱦᱮᱸᱫ, ᱚᱱᱟ ᱡᱟᱦᱟᱸ ᱚᱱᱟ ᱟᱲᱟᱝ ᱛᱟᱦᱮᱸ ᱠᱟᱱᱟ, ᱚᱱᱟ ᱟᱲᱟᱝ ᱫᱚ ᱥᱟᱱᱛᱟᱲᱤ ᱟᱲᱟᱝ᱾ ᱤᱱᱰᱤᱭᱟ ᱨᱮ ᱡᱟᱦᱟᱸᱭ ᱥᱟᱱᱛᱟᱲ ᱠᱚᱴᱷᱮᱱ ᱢᱮᱱᱟᱜᱼᱟ, ᱩᱱᱠᱩᱣᱟᱜ ᱟᱲᱟᱝ ᱥᱟᱞᱟᱜ ᱚᱱᱟ ᱨᱚᱲ ᱫᱚ ᱢᱤᱞᱟᱹᱜ ᱠᱟᱱᱟ᱾ ᱱᱚᱣᱟ ᱫᱚ ᱤᱧ ᱟᱢ ᱟᱵᱚ ᱱᱚᱰᱮ ᱫᱚ ᱵᱟᱹᱧ ᱞᱟᱹᱭᱫᱟ ᱤᱧ ᱮᱠᱞᱟ ᱫᱚ᱾ ᱛᱟᱵᱚᱲ ᱛᱟᱵᱚᱲ ᱜᱚᱵᱮᱥᱚᱠ ᱠᱚᱠᱚ ᱞᱟᱹᱞᱟᱹᱭ ᱠᱟᱱᱟ᱾ ᱠᱷᱟᱹᱞᱤ ᱥᱟᱱᱛᱟᱲ ᱫᱚ ᱵᱟᱠᱚ ᱞᱟᱹᱞᱟᱹᱭ ᱠᱟᱱᱟ, ᱜᱚᱵᱮᱥᱚᱠ ᱠᱚᱠᱚ ᱞᱟᱹᱞᱟᱹᱭ ᱠᱟᱱᱟ᱾ ᱛᱚ ᱠᱟᱛᱷᱟ ᱦᱩᱭᱩᱜ ᱠᱟᱱᱟ, ᱱᱚᱜᱼᱚᱭ ᱡᱮ ᱠᱷᱚᱸᱰ ᱢᱤᱫᱴᱟᱝ ᱟᱵᱚᱱᱤᱡ ᱱᱟᱭᱠᱮ ᱵᱟᱵᱟᱭ ᱵᱚᱸᱜᱟ ᱵᱩᱨᱩᱭᱮᱫ ᱫᱚ, ᱩᱱᱤ ᱵᱚᱸᱜᱟ ᱵᱩᱨᱩ ᱮᱱᱟᱝ ᱵᱟᱨᱭᱟ ᱜᱟᱱ ᱵᱟᱠᱷᱮᱲᱤᱧ ᱞᱟᱹᱭ ᱠᱮᱫᱟ᱾ ᱩᱱᱤ ᱫᱚ ᱚᱨᱛᱷᱟᱛ ᱥᱟᱱᱛᱟᱲ ᱡᱟᱹᱛ ᱫᱚ ᱢᱤᱫ ᱦᱚᱲ ᱞᱟᱹᱜᱤᱫ, ᱵᱟᱨ ᱦᱚᱲ ᱞᱟᱹᱜᱤᱫ, ᱢᱤᱫᱴᱟᱝ ᱡᱟᱹᱛ ᱞᱟᱹᱜᱤᱫ, ᱵᱟᱨᱭᱟ ᱡᱟᱹᱛ ᱞᱟᱹᱜᱤᱫ ᱱᱚᱝᱠᱟ ᱫᱚ ᱵᱟᱠᱚ ᱵᱟᱛᱮ, ᱜᱚᱴᱟ ᱫᱷᱟᱹᱨᱛᱤ ᱞᱟᱹᱜᱤᱫ ᱮ ᱵᱚᱸᱜᱟᱭᱟ ᱩᱱᱤ ᱱᱟᱭᱠᱮ ᱫᱚ᱾ ᱚᱱᱟ ᱡᱟᱦᱟᱸ ᱜᱤᱫᱽᱨᱟᱹ ᱠᱚᱠᱚ ᱯᱟᱲᱦᱟᱣ ᱟᱠᱟᱫᱟ, ᱢᱚᱦᱟᱵᱤᱥᱥᱚ ᱠᱟᱠᱮ ᱵᱚᱞᱮ, ᱢᱚᱦᱟᱥᱩᱱᱱᱚ ᱠᱟᱠᱮ ᱵᱚᱞᱮ, ᱚᱱᱟ ᱢᱚᱦᱟᱥᱩᱱᱱᱚ ᱜᱮ ᱱᱚᱜᱼᱚ ᱱᱟ ᱵᱤᱜᱽ ᱡᱤᱨᱳ ᱫᱚ ᱠᱟᱱᱟ, ᱥᱟᱱᱛᱟᱲᱤ ᱛᱮ ᱡᱟᱦᱟᱸ ᱫᱚ ᱠᱷᱚᱸᱰ ᱠᱚ ᱞᱟᱹᱭᱫᱟ᱾ ᱚᱱᱟ ᱠᱷᱚᱸᱰ ᱫᱚ ᱩᱱᱟᱹᱜ ᱦᱩᱰᱤᱧ ᱮᱱᱟ ᱪᱤᱠᱟᱹᱛᱮ? ᱱᱚᱰᱮ ᱥᱤᱢᱵᱚᱞ ᱠᱮᱫᱟᱭ ᱪᱤᱠᱟᱹᱛᱮ? ᱟᱯᱮ ᱵᱚ ᱵᱟᱲᱟᱭᱟ, ᱠᱩᱲᱤ ᱜᱤᱫᱽᱨᱟᱹ ᱥᱤᱸᱫᱩᱨ ᱢᱚᱞᱚᱝ ᱨᱮᱠᱚ ᱫᱚᱦᱚᱭᱟ᱾ ᱚᱱᱟ ᱥᱤᱸᱫᱩᱨ ᱵᱷᱩᱣᱟᱹᱝ ᱰᱟᱹᱱᱴᱤᱡ ᱨᱮ ᱛᱤᱡ ᱠᱟᱛᱮ ᱟᱵᱚ ᱵᱚᱱ ᱞᱟᱹᱭᱟ, ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱᱟ ᱟᱨ ᱥᱮᱨᱢᱟ ᱪᱚᱴᱮ ᱨᱮ ᱜᱩᱨᱩ ᱦᱚᱸ ᱠᱟᱸᱥᱟᱭ ᱨᱟᱣᱟᱜ ᱠᱟᱱᱟ᱾ ᱚᱠᱟᱨᱮ ᱚᱛᱢᱟ ᱯᱟᱛᱟᱞ ᱟᱨ ᱚᱠᱟᱨᱮ ᱥᱮᱨᱢᱟ ᱪᱚᱴ? ᱥᱟᱭᱮᱱᱥ ᱮ ᱢᱮᱢᱮᱱ ᱠᱟᱱᱟ, ᱡᱟᱦᱟᱸ ᱛᱨᱤᱛᱚᱛᱛᱚ, ᱯᱷᱤᱡᱤᱠᱥ ᱨᱮ ᱠᱩᱲᱤ ᱠᱚᱲᱟ ᱜᱤᱫᱽᱨᱟᱹ ᱠᱚ ᱯᱟᱲᱦᱟᱣ ᱟᱠᱟᱫᱟ, ᱤᱞᱮᱠᱴᱨᱚᱱ, ᱯᱨᱳᱴᱚᱱ ᱟᱨ ᱱᱤᱭᱩᱴᱨᱚᱱ ᱠᱚ ᱞᱟᱹᱭᱮᱫᱟ᱾ ᱚᱱᱟ ᱛᱨᱤᱛᱚᱛᱛᱚ, ᱤᱞᱮᱠᱴᱨᱚᱱ, ᱯᱨᱳᱴᱚᱱ ᱟᱨ ᱱᱤᱭᱩᱴᱨᱚᱱ, ᱚᱱᱮ ᱚᱱᱟ ᱨᱮᱱᱟᱜ ᱢᱤᱥᱨᱚᱱ ᱛᱮ ᱡᱟᱦᱟᱸ ᱰᱤᱵᱷᱟᱥᱴᱮᱴᱮᱰ ᱵᱚᱢ ᱠᱚ ᱛᱮᱭᱟᱨ ᱞᱮᱫᱟ, ᱢᱤᱫᱴᱟᱝ ᱢᱟᱨᱟᱝ ᱩᱛᱟᱹᱨ ᱠᱳᱞᱠᱟᱛᱟ ᱞᱮᱠᱟᱱ ᱥᱚᱦᱚᱨ ᱢᱤᱫ ᱥᱮᱠᱮᱱᱰ ᱨᱮᱠᱚ ᱚᱴᱟᱝ ᱜᱚᱫ ᱠᱟᱫᱟ ᱟᱨᱠᱤ᱾ ᱯᱟᱲᱦᱟᱣ ᱠᱟᱫᱟ ᱠᱚ ᱵᱟᱹᱵᱩ ᱛᱟᱠᱚ ᱫᱚ, ᱢᱟᱹᱭ ᱛᱟᱠᱚ ᱫᱚ, ᱡᱮ ᱡᱟᱯᱟᱱ ᱨᱮᱱᱟᱜ ᱦᱤᱨᱳᱥᱤᱢᱟ ᱟᱨ ᱱᱟᱜᱟᱥᱟᱠᱤ ᱥᱚᱦᱚᱨ ᱨᱮ ᱵᱟᱨᱭᱟ ᱵᱚᱢ ᱠᱚ ᱚᱴᱮᱡ ᱞᱮᱫᱟ᱾ ᱢᱤᱫᱴᱟᱝ ᱵᱚᱢ ᱚᱴᱮᱡ ᱛᱮᱜᱮ ᱚᱱᱟ ᱫᱷᱚᱝᱥᱚ ᱩᱛᱟᱹᱨ ᱮᱱᱟ, ᱩᱱ ᱢᱟᱨᱟᱝ ᱢᱤᱫᱴᱟᱝ ᱯᱨᱚᱥᱯᱟᱨᱟᱥ ᱥᱤᱴᱤ ᱠᱚ ᱞᱟᱹᱭᱫᱟ, ᱚᱨᱛᱷᱟᱛ ᱥᱚᱢᱯᱚᱫᱥᱟᱞᱤ ᱢᱤᱫᱴᱟᱝ ᱡᱟᱭᱜᱟ ᱠᱚ ᱵᱮᱱᱟᱣ ᱞᱮᱫᱟ᱾ ᱥᱮᱬᱟ ᱥᱮᱬᱟ ᱚᱲᱟᱜ, ᱰᱟᱠᱛᱟᱨ, ᱢᱟᱥᱴᱟᱨ, ᱤᱧᱡᱤᱱᱤᱭᱟᱨ, ᱪᱟᱥ ᱟᱵᱟᱫ, ᱡᱷᱚᱛᱚ ᱠᱤᱪᱷᱩ ᱜᱮ ᱵᱤᱠᱠᱷᱟᱛᱚ ᱢᱤᱫᱴᱟᱝ ᱵᱮᱯᱟᱨ ᱛᱟᱦᱮᱸ ᱞᱮᱱᱟ᱾ ᱠᱚᱭᱚᱜ ᱨᱮᱜᱮᱢ ᱛᱟᱦᱮᱱᱟ ᱚᱱᱟᱴᱟᱜ ᱡᱟᱦᱟᱸ ᱥᱚᱦᱚᱨ ᱠᱚ ᱵᱮᱱᱟᱣ ᱞᱮᱫ ᱛᱟᱦᱮᱸᱫ᱾ ᱟᱫᱚ ᱠᱚ ᱞᱟᱹᱭᱫᱟ ᱢᱤᱫ ᱥᱮᱠᱮᱱᱰ ᱨᱮ ᱚᱱᱟ ᱥᱚᱦᱚᱨ ᱫᱚ ᱚᱴᱟᱝ ᱮᱱᱟ ᱟᱨᱠᱤ᱾ ᱪᱮᱫ ᱛᱚᱛᱛᱚ ᱛᱮ? ᱦᱟᱱᱮ ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ ᱟᱨ ᱥᱮᱨᱢᱟ ᱪᱚᱴ ᱨᱮ ᱜᱩᱨᱩ ᱦᱚᱸ ᱠᱟᱸᱥᱟᱭ ᱨᱟᱣᱟᱜ ᱠᱟᱱᱟ᱾ ᱛᱚ ᱩᱱᱤ ᱫᱚ ᱚᱛ ᱯᱟᱛᱟᱞ ᱦᱚᱸ ᱡᱮᱢᱚᱱ ᱤᱫᱤ ᱫᱟᱲᱮᱭᱟᱢᱟ, ᱥᱮᱨᱢᱟ ᱪᱚᱴ ᱦᱚᱸ ᱤᱫᱤ ᱫᱟᱲᱮᱭᱟᱢᱟ ᱟᱨᱠᱤ᱾ ᱩᱱᱟᱹᱜ ᱯᱟᱣᱟᱨ ᱢᱤᱫᱴᱟᱝ ᱥᱚᱢᱟᱡᱽ ᱛᱚᱛᱛᱚ ᱨᱮᱱᱟᱜ ᱢᱤᱫᱴᱟᱝ ᱵᱟᱸᱠᱷᱮᱲ ᱨᱮ, ᱵᱤᱱᱛᱤ ᱨᱮ ᱢᱮᱱᱟᱜᱼᱟ᱾ ᱱᱚᱜᱼᱚᱭ ᱤᱝᱨᱮᱡᱤ ᱛᱮ ᱡᱟᱦᱟᱸ ᱫᱚ ᱤᱞᱮᱠᱴᱨᱚᱱ, ᱯᱨᱳᱴᱚᱱ ᱟᱨ ᱱᱤᱭᱩᱴᱨᱚᱱ ᱠᱚᱠᱚ ᱞᱟᱹᱭ ᱠᱟᱱᱟ᱾ ᱟᱵᱚ ᱵᱟᱲᱟᱭᱟ ᱥᱮ, ᱵᱷᱩᱣᱟᱹᱝ ᱰᱟᱹᱱᱴᱤᱡ ᱨᱮ ᱚᱱᱟ ᱴᱤᱰᱟᱹᱜᱟᱜ ᱠᱷᱟᱱ ᱥᱤᱸᱫᱩᱨ, ᱚᱱᱟ ᱨᱮᱱᱟᱜ ᱯᱟᱣᱟᱨ ᱛᱤᱱᱟᱹᱜ? ᱟᱨ ᱵᱟᱲᱟᱭ ᱜᱮᱭᱟᱵᱚᱱ ᱚᱱᱟ ᱯᱟᱣᱟᱨ, ᱡᱟᱦᱟᱸ ᱥᱤᱸᱫᱩᱨ ᱠᱩᱲᱤ ᱜᱤᱫᱽᱨᱟᱹ ᱠᱚ ᱦᱚᱨᱚᱜ ᱛᱟᱵᱚᱱᱟ, ᱞᱟᱹᱭᱟᱠᱚ ᱡᱮ ᱟᱭᱤᱡ ᱦᱚᱲ ᱡᱩᱫᱤ ᱟᱡᱚᱫᱤᱭᱟᱹ ᱥᱮᱸᱫᱽᱨᱟᱭ ᱪᱟᱞᱟᱣ ᱠᱟᱱᱟ ᱠᱤᱝᱵᱟ ᱡᱟᱦᱟᱸ ᱨᱮᱜᱮ ᱪᱟᱞᱟᱣ ᱠᱟᱱᱟ, ᱚᱸᱰᱮ ᱡᱩᱫᱤ ᱡᱟᱦᱟᱱᱟᱜ ᱡᱟᱦᱟᱸ ᱚᱥᱩᱵᱤᱫᱷᱟ ᱦᱩᱭᱩᱜ ᱛᱟᱭ ᱠᱷᱟᱱ ᱱᱚᱰᱮ ᱥᱤᱸᱫᱩᱨ ᱦᱮᱸᱫᱮᱜᱼᱟ᱾ ᱠᱩᱥᱚᱝᱥᱠᱟᱨ ᱠᱟᱱᱟ ᱥᱮ ᱵᱟᱝ ᱠᱟᱱᱟ, ᱤᱧ ᱫᱚ ᱚᱱᱟ ᱠᱟᱛᱷᱟ ᱨᱮᱫᱚ ᱵᱟᱹᱧ ᱪᱟᱞᱟᱜ ᱠᱟᱱᱟ, ᱢᱮᱱᱠᱷᱟᱱ ᱠᱟᱛᱷᱟ ᱫᱚ ᱱᱚᱣᱟ ᱠᱟᱱᱟ ᱡᱮ ᱥᱤᱸᱫᱩᱨ ᱦᱮᱸᱫᱮᱜᱼᱟ᱾ ᱛᱟᱨ ᱢᱟᱱᱮ ᱪᱮᱫ? ᱚᱱᱟ ᱨᱮ ᱯᱟᱣᱟᱨ ᱢᱮᱱᱟᱜᱼᱟ᱾ ᱵᱤᱱᱟᱹ ᱯᱟᱣᱟᱨ ᱛᱮ ᱢᱤᱫᱴᱟᱝ ᱟᱨᱟᱜ ᱠᱷᱚᱱᱟᱜ ᱦᱮᱸᱫᱮᱜᱼᱟ ᱠᱤ? ᱡᱟᱦᱟᱱᱟᱜ ᱜᱮ ᱢᱤᱫᱴᱟᱝ ᱯᱟᱣᱟᱨ ᱮ ᱠᱟᱹᱢᱤ ᱠᱟᱱᱟ᱾ ᱡᱟᱦᱟᱸ ᱯᱟᱣᱟᱨ ᱟᱠᱟᱥᱵᱟᱱᱤ ᱚᱞ ᱤᱱᱰᱤᱭᱟ ᱨᱮᱰᱤᱭᱳ ᱨᱮ ᱥᱟᱱᱛᱟᱲᱤ ᱟᱠᱷᱲᱟ ᱠᱷᱚᱱᱟᱜ ᱠᱷᱚᱵᱚᱨ ᱠᱚ ᱞᱟᱹᱭ ᱞᱮᱠᱷᱟᱱ ᱟᱢ ᱫᱚᱢ ᱟᱸᱡᱚᱢ ᱮᱫᱟ, ᱢᱮᱱᱠᱷᱟᱱ ᱚᱠᱟ ᱥᱮᱫ ᱛᱮ ᱦᱮᱡ ᱮᱱᱟ ᱚᱱᱟ ᱵᱟᱢ ᱵᱩᱡᱽ ᱫᱟᱲᱮᱭᱟᱜ ᱠᱟᱱᱟ᱾ ᱚᱱᱟ ᱯᱟᱣᱟᱨ ᱛᱮᱜᱮ ᱟᱢ ᱡᱟᱦᱟᱸ ᱦᱟᱯᱲᱟᱢ ᱠᱚᱠᱚ ᱞᱟᱹᱭ ᱠᱟᱫ ᱢᱮ ᱫᱚ, ᱱᱚᱜᱼᱚ ᱱᱟ ᱥᱤᱸᱫᱩᱨ ᱚᱱᱟᱛᱮ ᱡᱚᱵ ᱡᱚᱵ ᱟᱨᱟᱜ ᱜᱮ ᱡᱩᱫᱤ ᱢᱮᱱᱟᱜ ᱛᱟᱢ ᱠᱷᱟᱱ ᱡᱷᱚᱛᱚ ᱴᱷᱤᱠ ᱢᱮᱱᱟᱜ ᱛᱟᱢᱟ, ᱦᱮᱸᱫᱮ ᱢᱮᱱᱟᱜ ᱛᱟᱢ ᱠᱷᱟᱱ ᱫᱚ ᱵᱟᱹᱲᱤᱡ ᱟᱠᱟᱱ ᱛᱟᱢᱟ᱾ ᱛᱚ ᱚᱱᱟ ᱠᱟᱱᱟ, ᱱᱩᱱᱟᱹᱜ ᱫᱟᱲᱮᱭᱟᱱ ᱢᱤᱫᱴᱟᱝ ᱡᱟᱭᱜᱟ ᱠᱟᱱᱟ᱾ ᱱᱩᱭ ᱫᱚ ᱥᱚᱨᱜᱚ ᱞᱟᱹᱜᱤᱫ, ᱢᱚᱧᱪᱚ ᱞᱟᱹᱜᱤᱫ, ᱯᱟᱛᱟᱞ ᱞᱟᱹᱜᱤᱫ, ᱡᱷᱚᱛᱚ ᱞᱟᱹᱜᱤᱫ ᱜᱮ ᱵᱚᱸᱜᱟᱭᱮᱫᱟ᱾ ᱚᱠᱟ ᱫᱟᱲᱮᱛᱮ? ᱱᱚᱜᱼᱚ ᱱᱟ ᱯᱮ ᱴᱤᱠᱟᱹᱜ ᱥᱤᱸᱫᱩᱨ ᱨᱮᱱᱟᱜ ᱫᱟᱲᱮᱛᱮ᱾ ᱥᱟᱭᱮᱱᱥ ᱡᱟᱦᱟᱸᱭ ᱢᱮᱢᱮᱱ ᱠᱟᱱᱟ, ᱱᱚᱣᱟ ᱫᱚ ᱤᱞᱮᱠᱴᱨᱚᱱ, ᱯᱨᱚᱴᱚᱱ, ᱱᱤᱭᱩᱴᱨᱚᱱ ᱠᱟᱱᱟ᱾ ᱦᱮᱸ ᱥᱮ ᱵᱟᱝ? ᱱᱚᱜᱼᱚ ᱱᱟ ᱜᱟᱸᱰᱮ ᱠᱷᱚᱸᱰ ᱟᱵᱚ ᱡᱟᱦᱟᱸ ᱵᱚᱱ ᱧᱮᱞ ᱮᱫᱟ, ᱱᱚᱣᱟ ᱨᱮᱦᱚᱸ ᱤᱱᱟᱹ ᱜᱮ ᱠᱟᱱᱟ᱾ ᱫᱷᱟᱹᱨᱛᱤ ᱚᱠᱟᱴᱟᱜ ᱛᱮ ᱵᱮᱞᱮᱱᱥ ᱢᱮᱱᱟᱜᱼᱟ? ᱡᱮ ᱱᱚᱨᱛᱷ ᱯᱳᱞ, ᱥᱟᱣᱩᱛᱷ ᱯᱳᱞ ᱧᱩᱛᱩᱢᱟᱱ ᱢᱤᱫᱴᱟᱝ ᱪᱩᱢᱵᱚᱠ ᱢᱮᱱᱟᱜᱼᱟ᱾ ᱠᱚᱢᱯᱟᱥ ᱡᱮᱢᱚᱱ ᱟᱢ ᱫᱚ ᱵᱷᱟᱥᱠᱳ ᱰᱟ ᱜᱟᱢᱟ ᱟᱨ ᱠᱚᱞᱚᱢᱵᱟᱥ ᱪᱤᱞᱤ ᱱᱩᱠᱤᱱ ᱠᱚ ᱤᱭᱟᱹ ᱞᱮᱫ ᱠᱤᱱᱟ, ᱱᱩᱠᱤᱱ ᱡᱮᱢᱚᱱ ᱫᱚᱨᱭᱟ ᱛᱟᱞᱟ ᱨᱮᱠᱤᱱ ᱛᱟᱦᱮᱸ ᱠᱟᱱ ᱨᱮᱦᱚᱸ ᱫᱤᱥᱚᱢ ᱠᱤᱱ ᱧᱟᱢ ᱞᱮᱫᱟ᱾ ᱪᱮᱫᱟᱜ? ᱪᱩᱢᱵᱚᱠ ᱮᱨ ᱩᱛᱛᱚᱨ ᱢᱮᱨᱩ ᱩᱛᱛᱚᱨ ᱫᱤᱠᱮᱭ ᱛᱷᱟᱠᱵᱮ ᱟᱨ ᱫᱚᱠᱠᱷᱤᱱ ᱢᱮᱨᱩ ᱫᱚᱠᱠᱷᱤᱱ ᱢᱮᱨᱩ ᱫᱤᱠᱮᱭ ᱛᱷᱟᱠᱵᱮ᱾ ᱚᱱᱟ ᱠᱤ ᱟᱨ ᱪᱩᱢᱵᱚᱠ ᱮᱨ ᱩᱛᱛᱚᱨ ᱢᱮᱨᱩ ᱫᱚᱠᱠᱷᱤᱱ ᱢᱮᱨᱩ, ᱚᱱᱟ ᱫᱚ ᱜᱟᱸᱰᱮ ᱠᱷᱚᱸᱰ ᱠᱟᱱᱟ ᱟᱨᱠᱤ᱾ ᱥᱟᱭᱮᱱᱥ ᱟᱹᱰᱤ ᱠᱤᱪᱷᱩ ᱟᱹᱰᱤ ᱡᱷᱟᱹᱞ ᱨᱮ ᱫᱟᱹᱲ ᱤᱫᱤ ᱫᱟᱲᱮᱭᱟᱜᱼᱟ, ᱢᱮᱱᱠᱷᱟᱱ ᱡᱚᱛᱚ ᱜᱮ ᱚᱱᱟ ᱫᱚ ᱥᱟᱱᱛᱟᱲ ᱥᱟᱶᱛᱟ ᱨᱮᱱᱟᱜ, ᱥᱟᱱᱛᱟᱲ ᱟᱹᱱ ᱟᱹᱨᱤ ᱨᱮᱱᱟᱜ, ᱥᱟᱱᱛᱟᱲ ᱥᱚᱢᱟᱡᱽ ᱛᱚᱛᱛᱚ ᱨᱮᱱᱟᱜ ᱱᱚᱣᱟ ᱫᱚ ᱠᱟᱛᱷᱟ ᱠᱟᱱᱟ᱾